ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱤᱧ ᱫᱤᱞᱤᱯ ᱢᱩᱨᱢᱩ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱢᱤᱫᱴᱮᱱ ᱜᱚᱢᱠᱮ ᱵᱚᱱ ᱧᱟᱢ ᱠᱟᱫᱮᱭᱟ, ᱡᱟᱦᱟᱸᱭ ᱫᱚ ᱥᱚᱢᱟᱡᱽ ᱥᱩᱥᱟᱹᱨᱤᱭᱟᱹ ᱠᱟᱱᱟᱭ᱾ ᱱᱤᱛᱚᱜ ᱫᱟᱨᱟᱭ ᱠᱟᱱ 8ᱤᱡ ᱡᱩᱱ ᱵᱟᱝᱞᱟ ᱵᱚᱱᱫᱷ ᱱᱤᱭᱮ ᱡᱟᱦᱟᱸ ᱠᱟᱨᱡᱚᱠᱚᱞᱟᱯ ᱦᱟᱛᱟᱣ ᱦᱩᱭᱩᱜ ᱠᱟᱱ ᱜᱚᱴᱟ ᱳᱭᱮᱥᱴ ᱵᱮᱝᱜᱚᱞ ᱨᱮ, ᱚᱱᱟ ᱱᱤᱭᱮ ᱜᱮ ᱱᱚᱰᱮ ᱢᱤᱫᱴᱮᱱ ᱜᱟᱞᱢᱟᱨᱟᱣ ᱦᱩᱭᱱᱟ᱾ ᱟᱫᱚ ᱚᱱᱟ ᱢᱤᱫᱴᱮᱱ ᱜᱚᱢᱠᱮ ᱵᱚᱱ ᱧᱟᱢ ᱠᱟᱫᱮᱭᱟ᱾ ᱜᱚᱢᱠᱮ, ᱟᱢᱟᱜ ᱩᱯᱨᱩᱢ ᱞᱟᱹᱭ ᱞᱮᱢ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱵᱟᱯᱤ ᱥᱚᱨᱮᱱ ᱟᱨ ᱚᱲᱟᱜ ᱛᱤᱧ ᱫᱚ, ᱡᱟᱱᱟᱢ ᱫᱤᱥᱚᱢ ᱫᱚ ᱩᱛᱛᱚᱨ ᱫᱤᱱᱟᱡᱽᱯᱩᱨ, ᱦᱮᱢᱛᱟᱵᱟᱫᱽ᱾ ᱟᱫᱚ ᱛᱟᱦᱮᱸ ᱠᱟᱹᱢᱤ ᱥᱩᱛᱨᱮ ᱫᱚ ᱱᱤᱛᱚᱜ ᱫᱚ ᱢᱟᱞᱫᱟ ᱨᱮᱜᱮ ᱢᱤᱱᱟᱹᱧᱟ ᱜᱚᱢᱠᱮ᱾ ᱟᱪᱪᱷᱟ, ᱱᱚᱰᱮ ᱜᱟᱞᱢᱟᱨᱟᱣ ᱢᱤᱴᱤᱝ ᱥᱮ ᱜᱟᱞᱢᱟᱨᱟᱣ ᱵᱚᱱ ᱢᱮᱱ, ᱱᱤᱭᱟᱹ ᱫᱚ ᱪᱮᱫ ᱠᱟᱨᱚᱱ ᱛᱮ, ᱱᱤᱭᱟᱹ ᱢᱤᱴᱤᱝ ᱫᱚ ᱪᱮᱫ ᱠᱟᱨᱚᱱ ᱛᱮ ᱦᱩᱭᱱᱟ? ᱟᱨ ᱢᱤᱴᱤᱝ ᱡᱩᱫᱤ ᱵᱚᱱ ᱢᱮᱱ ᱠᱷᱟᱡ, ᱡᱮ ᱟᱵᱚ ᱵᱚᱱ ᱧᱮᱞ ᱮᱫᱟ ᱡᱮ ᱫᱤᱨᱜᱷᱚ ᱠᱟᱞ ᱫᱷᱚᱨᱮ ᱟᱵᱚ ᱡᱟᱦᱟᱸ ᱱᱚᱰᱮ ᱟᱵᱚ ᱟᱹᱫᱤᱵᱟᱹᱥᱤ ᱠᱚ ᱢᱮᱱᱟᱜ ᱵᱚᱱᱟ, ᱛᱚ ᱱᱚᱣᱟ ᱢᱚᱫᱽᱫᱷᱮ ᱨᱮ ᱟᱭᱢᱟ ᱡᱟᱹᱛᱤ ᱵᱟᱹᱭ ᱵᱟᱹᱭ ᱛᱮ ᱤᱱᱠᱞᱩᱰ ᱦᱩᱭ ᱠᱟᱱᱟ, ᱟᱣᱩᱴ ᱦᱚᱸ ᱦᱩᱭ ᱠᱟᱱᱟ, ᱠᱤᱱᱛᱩ ᱢᱤᱫᱴᱮᱱ ᱥᱚᱝᱵᱤᱫᱷᱟᱱ ᱨᱮᱭᱟᱜ ᱢᱟᱱᱟᱣ ᱠᱟᱛᱮᱫ ᱜᱮ᱾ ᱠᱤᱱᱛᱩ ᱵᱟᱹᱭ ᱵᱟᱹᱭ ᱛᱮ ᱱᱚᱣᱟ ᱨᱟᱡᱽᱱᱤᱛᱤ ᱨᱮᱭᱟᱜ ᱵᱤᱵᱷᱤᱱᱱᱚ ᱪᱚᱠᱨᱟᱱᱛᱚ ᱛᱮᱵᱚᱱ ᱧᱮᱞ ᱮᱫᱟ ᱡᱮ ᱚᱠᱚᱭ ᱵᱟᱝ ᱠᱟᱱᱟᱭ, ᱩᱱᱤ ᱦᱚᱸ ᱵᱤᱵᱷᱤᱱᱱᱚ ᱨᱚᱠᱚᱢ ᱟᱭᱟᱜ ᱯᱚᱞᱤᱴᱤᱠᱟᱞ ᱜᱮᱢ ᱯᱟᱣᱟᱨ ᱜᱟᱛᱮ ᱠᱟᱛᱮ ᱱᱚᱣᱟ ᱨᱮ ᱤᱱᱠᱞᱩᱰᱚᱜ ᱠᱚ ᱢᱮᱱ ᱮᱫᱟ᱾ ᱛᱚ ᱱᱚᱣᱟ ᱠᱷᱟᱹᱛᱤᱨ ᱛᱮᱜᱮ ᱡᱟᱛᱮ ᱚᱠᱚᱭ ᱠᱟᱱᱟᱭ ᱩᱱᱤ ᱫᱚᱭ ᱦᱩᱭ ᱫᱟᱲᱮ ᱦᱚᱪᱚᱣᱟᱱ ᱢᱟ, ᱚᱠᱚᱭ ᱡᱩᱫᱤ ᱵᱟᱝ ᱠᱟᱱ ᱠᱷᱟᱡ ᱩᱱᱤ ᱡᱟᱛᱮ ᱟᱞᱚᱭ ᱦᱩᱭᱩᱜ ᱢᱟ, ᱱᱚᱜᱼᱚ ᱱᱚᱣᱟ ᱞᱟᱹᱜᱤᱫ ᱜᱮ ᱢᱤᱫᱴᱮᱡ ᱫᱩᱲᱩᱵ ᱫᱚ ᱛᱮᱦᱮᱧ ᱫᱚ ᱦᱚᱦᱚ ᱞᱮᱱᱟ᱾ ᱟᱪᱪᱷᱟ, ᱜᱟᱛᱮ ᱠᱚ ᱟᱸᱡᱚᱢ ᱠᱮᱫᱟ ᱜᱚᱢᱠᱮᱭᱟᱜ ᱠᱟᱛᱷᱟ ᱞᱮᱠᱟᱛᱮ ᱡᱮ ᱡᱟᱦᱟᱸᱭ ᱮᱥᱴᱤ ᱵᱟᱝ ᱠᱟᱱᱟ ᱠᱚ ᱩᱱᱠᱩ ᱦᱚᱸ ᱮᱥᱴᱤ ᱨᱮᱠᱚ ᱵᱚᱞᱚᱜ ᱠᱟᱱᱟ᱾ ᱱᱚᱜᱼᱚ ᱱᱤᱭᱟᱹ ᱞᱤᱭᱮ ᱱᱚᱰᱮ ᱢᱤᱫᱴᱮᱡ ᱫᱩᱲᱩᱵ ᱦᱩᱭᱱᱟ᱾ ᱟᱪᱪᱷᱟ, ᱱᱤᱭᱟᱹ ᱜᱚᱢᱠᱮ, ᱱᱚᱰᱮ ᱜᱟᱞᱢᱟᱨᱟᱣ ᱨᱮ ᱧᱮᱞᱮᱫ ᱠᱚᱣᱟᱧ ᱟᱭᱢᱟ ᱜᱟᱶᱛᱟ ᱨᱮᱱ ᱥᱮ ᱜᱟᱛᱟᱠ ᱨᱮᱱ ᱦᱚᱲ ᱠᱚ ᱦᱮᱡ ᱞᱮᱱᱟ᱾ ᱟᱫᱚ ᱚᱱᱟ ᱚᱠᱚᱭ ᱠᱚ ᱜᱟᱶᱛᱟ ᱠᱚ ᱦᱮᱡ ᱞᱮᱱᱟ? ᱟᱨ ᱛᱮᱦᱮᱧ ᱫᱚ ᱢᱚᱴᱟᱢᱩᱴᱤ ᱱᱚᱣᱟ ᱟᱞᱮ ᱩᱛᱛᱚᱨ ᱵᱚᱝᱜᱚ, ᱡᱟᱦᱟᱸ ᱩᱛᱛᱚᱨ ᱵᱚᱝᱜᱚ ᱯᱟᱨᱴ, ᱚᱱᱟ ᱢᱩᱨᱥᱤᱫᱟᱵᱟᱫᱽ ᱦᱚᱸ ᱩᱛᱛᱚᱨ ᱵᱚᱝᱜᱚ ᱜᱮᱞᱮ ᱢᱮᱛᱟᱜ ᱠᱟᱱᱟ᱾ ᱚᱸᱰᱮ ᱠᱷᱚᱡ ᱢᱚᱴᱟᱢᱩᱴᱤ ᱟᱵᱚ ᱟᱥᱮᱠᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱨᱟᱭᱴᱟᱨᱥ ᱮᱥᱳᱥᱤᱭᱮᱥᱚᱱ, ᱛᱟᱨᱯᱚᱨ ᱡᱚᱢᱤ ᱨᱚᱠᱠᱷᱟ, ᱛᱟᱨᱯᱚᱨ ᱥᱚᱢᱚᱱᱱᱚᱭ ᱠᱚᱢᱤᱴᱤ, ᱮᱢᱟᱱ ᱛᱮᱭᱟᱜ ᱟᱨᱦᱚᱸ ᱠᱚᱲᱟ ᱥᱚᱢᱟᱡᱽ, ᱟᱨᱦᱚᱸ ᱢᱩᱱᱰᱟ ᱥᱚᱢᱟᱡᱽ, ᱟᱨ ᱢᱤᱫᱴᱮᱡ ᱳᱨᱟᱣ, ᱟᱹᱫᱤᱵᱟᱹᱥᱤ ᱳᱨᱟᱣ ᱥᱚᱢᱟᱡᱽ ᱦᱚᱸ ᱠᱚ ᱛᱟᱦᱮᱸ ᱠᱟᱱ ᱛᱟᱵᱚᱱᱟ ᱟᱭᱢᱟ ᱠᱚ᱾ ᱟᱪᱪᱷᱟ, ᱧᱮᱞ ᱜᱟᱱᱚᱜᱼᱟ, ᱢᱟᱱᱮ ᱢᱚᱴᱟᱢᱩᱴᱤ ᱡᱮ ᱠᱚᱴᱟ ᱱᱤᱭᱟᱹ ᱴᱚᱴᱷᱟ ᱨᱮ ᱩᱛᱛᱚᱨ ᱵᱚᱝᱜᱚ ᱨᱮ ᱦᱮᱱᱟᱜ ᱠᱚᱣᱟ ᱟᱹᱫᱤᱵᱟᱹᱥᱤ ᱜᱟᱶᱛᱟ ᱠᱚ ᱥᱮ ᱥᱚᱢᱟᱡᱽ ᱥᱩᱥᱟᱹᱨᱤᱭᱟᱹ ᱜᱟᱶᱛᱟᱢ ᱢᱮᱱ ᱥᱮ ᱟᱠᱚᱣᱟᱜ ᱠᱚᱢᱩᱱᱤᱴᱤ ᱜᱟᱶᱛᱟᱢ ᱢᱮᱱ, ᱩᱱᱠᱩ ᱠᱚ ᱡᱟᱦᱟᱸᱭ ᱠᱚ ᱦᱮᱱᱟᱜ ᱠᱚ, ᱩᱱᱠᱩ ᱫᱚ ᱦᱟᱸᱜ ᱡᱮ ᱠᱚᱴᱟ ᱦᱮᱱᱟᱜ ᱠᱚᱣᱟ, ᱩᱱᱠᱩ ᱫᱚᱠᱚ ᱥᱮᱞᱮᱫ ᱞᱮᱱ ᱜᱮᱭᱟ᱾ ᱢᱮᱱᱠᱷᱟᱱ ᱡᱚᱛᱚ ᱫᱚ ᱦᱟᱸᱜ ᱵᱟᱹᱱᱩᱜ ᱵᱚᱱᱟ, ᱡᱟᱦᱟᱸᱭ ᱠᱚ ᱦᱟᱸᱜ ᱮᱥᱴᱤ ᱟᱵᱚ ᱦᱮᱱᱟᱜ ᱵᱚᱱ 40ᱴᱤ, 40ᱴᱤ ᱜᱟᱛᱟᱠ ᱫᱚ ᱦᱟᱸᱜ ᱩᱛᱛᱚᱨ ᱵᱚᱝᱜᱚ ᱨᱮ ᱡᱚᱛᱚ ᱮᱥᱴᱤ ᱫᱚ ᱯᱟᱥᱮᱡ ᱵᱟᱹᱱᱩᱜ ᱠᱚᱣᱟ᱾ ᱦᱮᱸ ᱥᱮ ᱵᱟᱝ ᱜᱚᱢᱠᱮ? ᱦᱮᱸ ᱜᱚᱢᱠᱮ᱾ ᱡᱚᱛᱚ ᱫᱚ ᱵᱟᱹᱱᱩᱜ ᱠᱚᱣᱟ ᱥᱮ ᱥᱚᱝᱜᱚᱴᱷᱤᱛᱚ ᱵᱷᱟᱵᱮ ᱵᱟᱹᱱᱩᱜ ᱠᱚᱣᱟ, ᱦᱮᱱᱟᱜ ᱠᱚᱣᱟ, ᱥᱚᱝᱜᱚᱴᱷᱤᱛᱚ ᱵᱷᱟᱵᱮ ᱵᱟᱹᱱᱩᱜ ᱠᱚᱣᱟ᱾ ᱟᱵᱟᱨ ᱡᱟᱦᱟᱸᱭ ᱠᱚ ᱥᱚᱝᱜᱚᱴᱷᱤᱛᱚ ᱵᱷᱟᱵᱮ ᱦᱮᱱᱟᱜ ᱠᱚᱣᱟ, ᱩᱱᱠᱩ ᱡᱚᱛᱚ ᱜᱟᱶᱛᱟ ᱜᱮ ᱱᱚᱰᱮ ᱠᱚ ᱥᱮᱞᱮᱫ ᱞᱮᱱᱟ᱾ ᱟᱪᱪᱷᱟ, ᱱᱚᱰᱮᱱᱟᱜ ᱜᱟᱞᱢᱟᱨᱟᱣ ᱨᱮ ᱪᱮᱫ ᱯᱮ ᱰᱤᱥᱠᱟᱥ ᱠᱮᱫᱟ ᱥᱮ ᱪᱮᱫ ᱯᱮ ᱰᱤᱥᱤᱥᱚᱱ ᱠᱮᱫᱟ? ᱵᱟᱝ, ᱰᱤᱥᱤᱥᱚᱱ ᱢᱟ ᱡᱟᱦᱟᱸ ᱟᱵᱚ ᱜᱚᱛᱚ ᱵᱟᱸᱠᱩᱲᱟ ᱨᱮ ᱡᱟᱦᱟᱸ ᱫᱩᱲᱩᱵ ᱦᱩᱭ ᱞᱮᱱ, ᱵᱟᱸᱠᱩᱲᱟ ᱨᱮ ᱫᱩᱲᱩᱵ ᱦᱩᱭ ᱠᱟᱛᱮ ᱟᱵᱚ ᱵᱚᱱ ᱥᱤᱫᱽᱫᱷᱟᱱᱛᱚ ᱠᱮᱫᱟ ᱡᱮ ᱫᱟᱨᱟᱭ ᱠᱟᱱ ᱡᱮ ᱤᱭᱩᱱᱟᱭᱴᱮᱰ ᱢᱤᱫᱴᱮᱱ ᱯᱷᱳᱨᱟᱢ ᱵᱚᱱ ᱵᱮᱨᱮᱫ ᱠᱮᱫᱟ ᱡᱮ ᱫᱟᱨᱟᱭ ᱠᱟᱱ 8 ᱡᱩᱱ ᱟᱵᱚ ᱵᱟᱝᱞᱟ ᱵᱚᱱᱫᱷ ᱵᱚᱱ ᱦᱚᱦᱚᱭᱟ᱾ ᱛᱚ ᱡᱮᱦᱮᱛᱩ ᱫᱚᱠᱠᱷᱤᱱ ᱵᱚᱝᱜᱚ ᱨᱮᱫᱚ ᱢᱤᱫᱴᱮᱱ ᱢᱤᱫ ᱥᱟᱛᱮ ᱥᱟᱛᱮ ᱟᱵᱚ ᱥᱟᱱᱛᱟᱲ ᱢᱤᱫᱴᱮᱱ ᱢᱤᱫ ᱥᱮᱫ ᱜᱮ ᱢᱮᱱᱟᱜ ᱵᱚᱱ ᱛᱮ ᱠᱟᱹᱢᱤ ᱦᱚᱨᱟ ᱨᱮ ᱢᱤᱫᱴᱮᱱ ᱥᱩᱵᱤᱫᱷᱟᱜ ᱠᱟᱱᱟ᱾ ᱟᱨ ᱩᱛᱛᱚᱨ ᱵᱚᱝᱜᱚ ᱨᱮᱫᱚ ᱪᱮᱫ ᱪᱤᱠᱟᱹᱜ ᱠᱟᱱᱟ, ᱱᱚᱰᱮ ᱫᱚ ᱪᱷᱩᱲᱤ ᱪᱷᱤᱴᱭᱟᱹᱣ ᱨᱮ ᱢᱮᱱᱟᱜ ᱵᱚᱱᱟ, ᱢᱟᱱᱮ ᱱᱚᱰᱮ ᱛᱷᱚᱲᱟ ᱜᱟᱱ, ᱦᱟᱸᱰᱮ ᱛᱷᱚᱲᱟ ᱜᱟᱱ᱾ ᱛᱚ ᱱᱚᱣᱟ ᱞᱟᱦᱟ ᱨᱮᱦᱚᱸ ᱱᱚᱰᱮ ᱱᱚᱣᱟ ᱛᱮᱦᱮᱧ ᱡᱟᱦᱟᱸ ᱞᱟᱝ ᱫᱩᱲᱩᱵ ᱠᱟᱱ, ᱱᱚᱣᱟ ᱫᱚ ᱦᱩᱭᱩᱜ ᱠᱟᱱᱟ ᱢᱟᱞᱫᱟ ᱡᱮᱞᱟ ᱜᱟᱡᱚᱞ ᱨᱮᱭᱟᱜ ᱢᱤᱫᱴᱮᱱ ᱩᱛᱥᱚᱵ ᱞᱚᱡᱽ, ᱡᱮ ᱱᱚᱣᱟ ᱵᱤᱥᱚᱭ ᱛᱮᱦᱚᱸ ᱜᱟᱞᱢᱟᱨᱟᱣ ᱦᱚᱦᱚ ᱞᱮᱫᱟ᱾ ᱛᱚ ᱛᱮᱦᱮᱧ ᱫᱚ ᱱᱚᱣᱟ ᱜᱮ ᱯᱷᱟᱭᱱᱟᱞ ᱦᱩᱭᱱᱟ, ᱡᱟᱦᱟᱸ ᱯᱷᱳᱨᱟᱢ ᱢᱮᱱᱟᱜ, ᱯᱷᱳᱨᱟᱢ ᱨᱮᱭᱟᱜ ᱡᱟᱦᱟᱸ ᱥᱮᱱᱴᱨᱟᱞ ᱠᱚᱢᱤᱴᱤᱭᱟᱜ ᱡᱟᱦᱟᱸ ᱱᱤᱨᱫᱮᱥ ᱢᱮᱱᱟᱜᱼᱟ, ᱚᱱᱟ ᱞᱮᱠᱟ ᱛᱮᱜᱮ ᱡᱟᱦᱟᱸ ᱟᱵᱚ 8 ᱡᱩᱱ ᱡᱟᱛᱮ ᱵᱚᱱᱫᱷ ᱮᱠᱫᱚᱢ ᱥᱮᱛᱟᱜ 6 ᱵᱟᱡᱮ ᱠᱷᱚᱡ ᱥᱚᱱᱫᱷᱟ 6 ᱵᱟᱡᱮ, ᱡᱟᱦᱟᱸ 12 ᱜᱷᱚᱱᱴᱟ, ᱛᱚ 12 ᱜᱷᱚᱱᱴᱟ ᱵᱚᱱᱫᱷ ᱡᱟᱛᱮ ᱥᱟᱱᱛᱤᱯᱩᱨᱱᱚ ᱵᱚᱱ ᱠᱚᱨᱟᱣ ᱫᱟᱲᱮᱭᱟᱜ᱾ ᱟᱪᱪᱷᱟ, ᱟᱪᱪᱷᱟ᱾ ᱢᱮᱱ ᱠᱟᱛᱷᱟ ᱫᱚ ᱦᱩᱭᱩᱜ ᱠᱟᱱᱟ, ᱜᱚᱢᱠᱮ ᱢᱮᱱ ᱦᱚᱪᱚ ᱠᱮᱫᱟ ᱡᱮ 12 ᱛᱟᱹᱨᱤᱠᱷ ᱨᱮᱱᱟᱜ, ᱵᱟᱝ, 8 ᱛᱟᱹᱨᱤᱠᱷ ᱨᱮᱱᱟᱜ ᱡᱮ ᱵᱚᱱᱫᱷ ᱠᱚ ᱦᱚᱦᱚ ᱟᱠᱟᱫ ᱵᱚᱱ ᱱᱤᱭᱟᱹ ᱤᱭᱩᱱᱟᱭᱴᱮᱰ ᱚᱞ ᱟᱹᱫᱤᱵᱟᱹᱥᱤ ᱚᱨᱜᱟᱱᱟᱭᱡᱮᱥᱚᱱ ᱱᱤᱭᱮ ᱡᱮᱴᱟ ᱵᱮᱱᱟᱣ ᱟᱠᱟᱫ, ᱚᱱᱟ ᱜᱟᱶᱛᱟ, ᱢᱟᱱᱮ ᱪᱮᱫ ᱤᱧ ᱢᱮᱱᱟ, ᱯᱷᱳᱨᱟᱢᱟᱜ ᱡᱮ ᱱᱤᱨᱫᱮᱥ ᱚᱱᱩᱥᱟᱨᱮ ᱪᱮᱫ ᱞᱮᱠᱟ ᱠᱟᱛᱮ ᱵᱚᱱ ᱠᱟᱨᱡᱚᱠᱚᱞᱟᱯ ᱪᱮᱫ ᱞᱮᱠᱟ ᱵᱚᱱ ᱪᱟᱞᱟᱣᱟ, ᱵᱚᱱᱫᱷ ᱦᱤᱞᱳᱜ ᱪᱮᱫ ᱠᱚᱵᱚᱱ ᱠᱟᱹᱢᱤᱭᱟ ᱥᱮ ᱪᱮᱫ ᱠᱚ ᱵᱟᱵᱚᱱ ᱠᱟᱹᱢᱤᱭᱟ, ᱚᱠᱟ ᱠᱚ ᱜᱟᱹᱰᱤ ᱵᱚᱱ ᱮᱥᱮᱫᱟ, ᱚᱠᱟ ᱠᱚᱫᱚ ᱵᱟᱵᱚᱱ ᱮᱥᱮᱫᱟ, ᱚᱱᱟ ᱠᱚ ᱨᱮᱱᱟᱜ ᱴᱳᱴᱟᱞ ᱢᱤᱫᱴᱮᱱ ᱜᱟᱞᱢᱟᱨᱟᱣ ᱱᱚᱰᱮ ᱠᱚ ᱜᱚᱴᱟ ᱠᱮᱫᱟ᱾ ᱦᱳᱭ᱾ ᱟᱪᱪᱷᱟ ᱜᱚᱢᱠᱮ, ᱱᱚᱜᱼᱚᱭ ᱡᱮ 8 ᱛᱟᱹᱨᱤᱠᱷ ᱨᱮᱱᱟᱜ ᱵᱚᱱᱫᱷ ᱵᱚᱱ ᱦᱚᱦᱚ ᱟᱠᱟᱫ, ᱱᱤᱭᱟᱹ ᱵᱚᱱᱫᱷ ᱦᱟᱸᱜ ᱠᱟᱹᱦᱤ ᱱᱟ ᱠᱟᱹᱦᱤ ᱟᱵᱚ ᱦᱟᱸᱜ ᱟᱛᱳ ᱴᱚᱞᱟ ᱨᱮ ᱮᱠᱫᱚᱢ ᱥᱟᱫᱷᱟᱨᱚᱱ ᱢᱤᱫᱴᱮᱱ ᱟᱹᱫᱤᱵᱟᱹᱥᱤ ᱴᱷᱮᱱ ᱵᱟᱵᱚᱱ ᱯᱳᱸᱣᱪᱷᱟᱣ ᱫᱟᱲᱮᱭᱟᱜ ᱠᱟᱱᱟ᱾ ᱟᱫᱚ ᱢᱤᱫᱴᱮᱱ ᱵᱟᱨᱛᱟ ᱮᱢ ᱢᱮ ᱥᱳᱥᱟᱞ ᱢᱤᱰᱤᱭᱟ ᱛᱟᱞᱟᱛᱮ, ᱡᱟᱦᱟᱸᱭ ᱠᱚ ᱦᱟᱸᱜ ᱟᱵᱚ ᱟᱹᱫᱤᱵᱟᱹᱥᱤ ᱠᱚᱦᱚᱸ ᱟᱭᱢᱟ ᱱᱮᱛᱟᱨ ᱫᱚ ᱮᱱᱰᱨᱚᱭᱮᱰ ᱵᱚᱱ ᱵᱮᱵᱚᱦᱟᱨ ᱮᱫᱟ ᱛᱚ, ᱡᱟᱛᱮ ᱩᱱᱠᱩ ᱡᱚᱛᱷᱟᱛ ᱥᱟᱺᱦᱤᱡ ᱠᱚ ᱵᱩᱡᱷᱟᱹᱣ ᱫᱟᱲᱮᱭᱟᱜ ᱱᱤᱭᱟᱹ ᱵᱚᱱᱫᱷ ᱨᱮᱱᱟᱜ ᱞᱟᱹᱠᱛᱤ ᱛᱤᱱᱟᱹᱜ᱾ ᱛᱚ ᱡᱟᱭᱦᱳᱠ, ᱱᱚᱰᱮ ᱟᱨᱦᱚᱸ ᱢᱤᱫᱴᱮᱡ ᱠᱟᱛᱷᱟᱧ ᱞᱟᱹᱭ ᱛᱟᱵᱚᱱᱟ ᱡᱮ ᱟᱵᱚ ᱜᱚᱱᱚᱛᱟᱱᱛᱨᱤᱠ ᱫᱤᱥᱚᱢ ᱨᱮᱫᱚ ᱥᱚᱝᱠᱷᱟ ᱠᱟᱱᱟ ᱟᱹᱰᱤ ᱢᱟᱨᱟᱝ ᱠᱟᱛᱷᱟ᱾ ᱥᱮ ᱟᱵᱚ ᱱᱚᱣᱟ ᱥᱚᱝᱠᱷᱟ ᱫᱚᱵᱚᱱ ᱧᱮᱞᱟ, ᱟᱵᱚ ᱡᱟᱦᱟᱸ ᱱᱤᱨᱵᱟᱪᱚᱱᱤᱠ ᱵᱮᱵᱚᱥᱛᱷᱟ ᱨᱮ, ᱚᱱᱟ ᱢᱟ ᱢᱮᱱᱟᱜ ᱜᱮ, ᱥᱮ ᱠᱞᱟᱵᱽ ᱦᱚᱸ ᱠᱟᱛᱷᱟ ᱚᱱᱟ ᱥᱚᱝᱠᱷᱟ ᱛᱮᱜᱮ ᱵᱚᱱ ᱢᱤᱫᱚᱜ ᱠᱟᱱᱟ, ᱡᱮ ᱥᱚᱝᱠᱷᱟ ᱛᱟᱦᱮᱱ ᱛᱟᱢ ᱠᱷᱟᱡ ᱟᱢᱟᱜ ᱫᱚ ᱫᱟᱲᱮ ᱦᱚᱸ ᱢᱮᱱᱟᱜ ᱛᱟᱢᱟ᱾ ᱛᱚ ᱟᱵᱚ ᱡᱟᱦᱟᱸ ᱟᱹᱫᱤᱵᱟᱹᱥᱤ ᱥᱟᱱᱛᱟᱲ ᱥᱮ ᱱᱚᱣᱟ ᱮᱥᱴᱤ ᱜᱟᱛᱟᱠ ᱨᱮᱱ ᱡᱟᱦᱟᱸ ᱱᱚᱣᱟ ᱯᱚᱥᱪᱤᱢ ᱵᱚᱝᱜᱚ ᱯᱚᱱᱚᱛ ᱨᱮ 6.5% ᱵᱚᱱ ᱦᱩᱭᱩᱜ ᱠᱟᱱ ᱞᱮᱠᱷᱟ ᱛᱮ, ᱠᱤᱱᱛᱩ ᱡᱚᱠᱷᱚᱱ ᱠᱟᱹᱢᱤ ᱦᱚᱨᱟ ᱨᱮ ᱯᱟᱥᱮᱡ 0.5% ᱦᱚᱸ ᱵᱟᱵᱚᱱ ᱛᱤᱸᱜᱩᱜ ᱠᱟᱱᱟ᱾ ᱡᱮᱢᱚᱱ ᱛᱮᱦᱮᱧᱟᱜ ᱜᱮ ᱱᱚᱣᱟ ᱠᱟᱛᱷᱟᱧ ᱞᱟᱹᱭᱟ, ᱛᱮᱦᱮᱧ ᱱᱚᱰᱮ ᱡᱟᱦᱟᱸ ᱵᱚᱱ ᱫᱩᱲᱩᱵ ᱞᱮᱱ, ᱠᱷᱟᱹᱞᱤ ᱮᱠᱮᱱ ᱵᱟᱵᱟ ᱡᱚᱱᱟ, ᱜᱚᱜᱚ ᱡᱚᱱᱟ ᱵᱟᱹᱱᱩᱜ ᱛᱟᱵᱚᱱᱟ, ᱛᱟᱨ ᱢᱟᱱᱮ ᱫᱟᱲᱮ ᱨᱮᱭᱟᱜ 50% ᱦᱟᱹᱴᱤᱧ ᱮᱱᱟ᱾ ᱟᱨᱦᱚᱸ ᱪᱮᱫ ᱵᱚᱱ ᱧᱮᱞ ᱠᱮᱫᱟ, ᱥᱴᱩᱰᱮᱱᱴ ᱥᱚᱢᱟᱡᱽ ᱵᱟᱠᱚ ᱦᱤᱡᱩᱜ ᱠᱟᱱᱟ᱾ ᱠᱤᱪᱷᱩ ᱟᱵᱚ ᱪᱟᱹᱠᱨᱤᱡᱤᱵᱤ ᱡᱟᱦᱟᱸᱭ ᱟᱠᱚ ᱫᱚ ᱮᱞᱤᱴ ᱠᱞᱟᱥ ᱠᱚ ᱜᱩᱱᱟᱹᱱᱚᱜ ᱠᱟᱱᱟ, ᱩᱱᱠᱩ ᱫᱚ ᱥᱚᱢᱟᱡᱽ ᱠᱷᱚᱱ ᱵᱤᱪᱩᱛᱤ ᱠᱚ ᱜᱩᱱᱟᱹᱱᱚᱜ ᱠᱟᱱᱟ᱾ ᱛᱚ ᱛᱟᱦᱚᱞᱮ ᱪᱮᱫ ᱧᱮᱞᱚᱜ ᱠᱟᱱᱟ, 0.5᱾ ᱛᱚ ᱦᱚᱸᱜᱼᱚᱭ ᱡᱮᱵᱚᱱ ᱧᱮᱞ ᱡᱮ ᱥᱟᱫᱷᱤᱱᱚᱛᱟ 76 ᱵᱚᱪᱷᱚᱨ ᱨᱮᱫᱚ ᱛᱟᱭᱱᱚᱢ ᱢᱟᱠᱚ ᱛᱟᱭᱱᱚᱢ ᱠᱟᱜ ᱵᱚᱱ ᱜᱮ, ᱟᱵᱚ ᱦᱚᱸᱵᱚᱱ ᱛᱟᱭᱱᱚᱢ ᱦᱚᱪᱚ ᱟᱠᱟᱱᱟ᱾ ᱛᱚ ᱤᱧ ᱫᱚ ᱚᱱᱟ ᱛᱮᱜᱮ ᱡᱚᱛᱚ ᱦᱚᱲ ᱴᱷᱮᱱ ᱢᱤᱫᱴᱮᱱ ᱱᱮᱦᱚᱨᱤᱧ ᱫᱚᱦᱚᱭᱟ, ᱡᱟᱦᱟᱸ ᱞᱟᱹᱲᱦᱟᱹᱭ ᱠᱟᱱ ᱛᱟᱵᱚᱱ 8 ᱡᱩᱱ ᱨᱮᱭᱟᱜ, ᱱᱚᱣᱟ ᱫᱚ ᱟᱢ ᱞᱟᱹᱜᱤᱫ ᱦᱚᱸ ᱵᱟᱝ, ᱤᱧ ᱞᱟᱹᱜᱤᱫ ᱦᱚᱸ ᱵᱟᱝ, ᱳᱨᱟᱣ ᱞᱟᱹᱜᱤᱫ ᱦᱚᱸ ᱵᱟᱝ, ᱢᱩᱱᱰᱟ ᱞᱟᱹᱜᱤᱫ ᱦᱚᱸ ᱵᱟᱝ, ᱥᱮ ᱥᱟᱱᱛᱟᱞ ᱨᱮᱦᱚᱸ ᱟᱥᱮᱠᱟ, ᱢᱟᱹᱡᱷᱤ ᱯᱟᱨᱜᱟᱱᱟ ᱢᱚᱦᱚᱞ ᱞᱟᱹᱜᱤᱫ ᱫᱚ ᱵᱟᱝ, ᱱᱚᱣᱟ ᱫᱚ ᱟᱵᱚ ᱟᱹᱫᱤᱵᱟᱹᱥᱤ ᱞᱟᱹᱜᱤᱫ, ᱟᱹᱫᱤᱵᱟᱹᱥᱤ ᱞᱟᱹᱜᱤᱫ ᱠᱟᱱᱟ᱾ ᱛᱚ ᱡᱚᱛᱚ ᱦᱚᱲ ᱴᱷᱮᱱ ᱜᱮ ᱱᱮᱦᱚᱨᱤᱧ ᱫᱚᱦᱚᱭᱟ, ᱩᱱ ᱦᱤᱞᱳᱜ ᱫᱚ ᱢᱟᱱᱮ ᱟᱹᱫᱤᱵᱟᱹᱥᱤ ᱡᱩᱫᱤ ᱢᱟᱭᱟᱢ ᱢᱮᱱᱟᱜ ᱛᱟᱢ ᱠᱷᱟᱡ, ᱥᱤᱫᱩ ᱠᱟᱹᱱᱦᱩ ᱦᱤᱥᱟᱹᱵ ᱛᱮ ᱡᱩᱫᱤ ᱜᱚᱨᱚᱵᱮᱢ ᱵᱩᱡᱷᱟᱹᱣ ᱠᱟᱱ ᱠᱷᱟᱡ, ᱛᱟᱦᱚᱞᱮ ᱫᱚᱧ ᱢᱮᱱᱟ ᱩᱱ ᱦᱤᱞᱳᱜ ᱵᱚᱱ ᱥᱮᱴᱮᱨᱚᱜ᱾ ᱟᱪᱪᱷᱟ, ᱱᱚᱜᱼᱚᱭ ᱡᱮ ᱟᱹᱫᱤᱵᱟᱹᱥᱤ ᱠᱚ ᱵᱚᱱᱫ ᱠᱚ ᱦᱚᱦᱚ ᱠᱟᱫᱟ, ᱡᱚᱛᱚ ᱟᱹᱫᱤᱵᱟᱹᱥᱤ ᱢᱤᱞᱮ, ᱱᱤᱭᱟᱹ ᱨᱮ ᱟᱹᱫᱤᱵᱟᱹᱥᱤ ᱪᱷᱟᱲᱟ, ᱢᱟᱱᱮ ᱟᱵᱚ ᱥᱟᱱᱛᱟᱲ ᱪᱷᱟᱲᱟ ᱡᱟᱦᱟᱸᱭ ᱠᱚ ᱟᱹᱫᱤᱵᱟᱹᱥᱤ ᱛᱚ ᱟᱨᱦᱚᱸ ᱦᱮᱱᱟᱜ ᱠᱚᱣᱟ, ᱟᱵᱚ ᱠᱚᱨᱮ ᱦᱚᱸ ᱟᱭᱢᱟ ᱦᱮᱱᱟᱜ ᱠᱚᱣᱟ, ᱩᱱᱠᱩ ᱴᱷᱮᱡ ᱛᱤᱱᱟᱹᱜ ᱟᱸᱴ ᱵᱚᱱ ᱟᱵᱚ ᱱᱤᱭᱟᱹ ᱵᱚᱱ ᱥᱮᱞᱮᱫ ᱦᱚᱪᱚ ᱫᱟᱲᱮᱭᱟᱠᱚ ᱠᱟᱱᱟ? ᱟᱢᱟᱜ ᱢᱚᱱ ᱛᱮ ᱪᱮᱫ ᱞᱮᱠᱟᱭ ᱢᱮᱱᱫᱟ? ᱥᱮ ᱠᱷᱟᱹᱞᱤ ᱟᱵᱚ ᱥᱟᱱᱛᱟᱲ ᱜᱮ ᱡᱟᱹᱥᱛᱤ ᱵᱚᱱ ᱱᱮᱛᱨᱤᱛᱵ ᱵᱚᱱ ᱮᱢ ᱮᱫᱟ, ᱟᱵᱚ ᱜᱮ ᱡᱚᱛᱚ ᱠᱤᱪᱷᱩ ᱠᱚᱨᱛᱟ ᱫᱷᱚᱨᱛᱟ, ᱦᱟᱸᱜ ᱞᱟᱥᱴ ᱨᱮ ᱩᱱᱠᱩ ᱫᱚ ᱦᱟᱸᱜ ᱦᱚᱸ ᱠᱟᱛᱮ ᱯᱟᱥᱮᱡ ᱦᱤᱡᱩᱜ ᱟᱠᱚ ᱥᱮ ᱵᱟᱝ, ᱚᱱᱮ ᱚᱱᱠᱟ ᱵᱟᱝ ᱵᱩᱡᱷᱟᱹᱜ ᱠᱟᱱᱟ ᱛᱚ? ᱱᱚᱰᱮ ᱫᱚ ᱦᱟᱸᱜ ᱯᱨᱚᱛᱷᱚᱢ ᱵᱚᱱ ᱧᱮᱞᱟ, ᱡᱟᱦᱟᱸ ᱟᱵᱚ ᱟᱹᱫᱤᱵᱟᱹᱥᱤ ᱢᱮᱱᱟᱜ ᱵᱚᱱ, ᱡᱟᱦᱟᱸ 40ᱴᱤ ᱡᱟᱹᱛᱤ, 40ᱴᱤ ᱡᱟᱹᱛᱤ ᱨᱮ ᱡᱟᱦᱟᱸ ᱯᱟᱨᱥᱮᱱᱴᱮᱡᱽ ᱡᱩᱫᱤ ᱵᱚᱱ ᱧᱮᱞ ᱞᱮᱠᱷᱟᱱ, ᱟᱵᱚ ᱥᱟᱱᱛᱟᱲ ᱫᱚ ᱢᱮᱱᱟᱜ ᱵᱚᱱᱟ 51%, ᱡᱮ ᱥᱚᱝᱠᱷᱟ ᱜᱚᱨᱤᱥᱴᱷᱚ ᱜᱮᱭᱟ ᱵᱚᱱ᱾ ᱛᱟᱨᱯᱚᱨᱮ ᱡᱟᱦᱟᱸᱭ ᱥᱮᱠᱮᱱᱰ ᱠᱚᱢᱤᱭᱩᱱᱤᱴᱤ ᱢᱮᱱᱟᱜ ᱠᱚ ᱳᱨᱟᱣ, ᱩᱱᱠᱩ ᱫᱚ 17%᱾ ᱛᱟᱨᱯᱚᱨ ᱟᱫᱟᱨᱥ ᱡᱟᱦᱟᱸᱭ ᱢᱮᱱᱟᱜ ᱠᱚ, ᱚᱠᱚᱭ ᱫᱚ 4%, 3%, 2%᱾ ᱛᱚ ᱡᱮᱦᱮᱛᱩ ᱱᱚᱣᱟ ᱫᱚ ᱟᱵᱚᱣᱟᱜ ᱢᱟᱨᱟᱝ ᱞᱟᱹᱲᱦᱟᱹᱭ ᱠᱟᱱᱟ, ᱡᱮᱦᱮᱛᱩ ᱥᱚᱝᱠᱷᱟ ᱯᱟᱨᱥᱮᱱᱴᱮᱡᱽ ᱵᱚᱱ ᱰᱷᱮᱨ ᱜᱮᱭᱟ, ᱠᱤᱪᱷᱩ ᱫᱚᱵᱚᱱ ᱧᱮᱞ ᱧᱚᱜᱚᱜ ᱠᱟᱱᱟ᱾ ᱛᱚ ᱚᱱᱟ ᱫᱤᱠ ᱛᱮ ᱛᱮᱦᱮᱧ ᱡᱮᱢᱚᱱ ᱠᱚᱲᱟ ᱥᱚᱢᱟᱡᱽ ᱠᱷᱚᱡ ᱠᱚ ᱛᱟᱦᱮᱸ ᱠᱟᱱᱟ, ᱳᱨᱟᱣ ᱠᱷᱚᱡ ᱠᱚ ᱛᱟᱦᱮᱸ ᱠᱟᱱᱟ, ᱟᱨᱦᱚᱸ ᱢᱤᱫᱴᱮᱡ ᱠᱷᱟᱹᱲᱭᱟᱹ ᱥᱮ ᱦᱟᱸᱜ ᱢᱤᱫᱴᱮᱡ ᱚᱠᱟ ᱠᱚ ᱛᱟᱦᱮᱸ ᱠᱟᱱᱟ, ᱛᱮ ᱠᱤᱱᱛᱩ ᱯᱟᱨᱴᱤᱥᱤᱯᱮᱴ ᱫᱚ ᱢᱮᱱᱟᱜ ᱜᱮᱭᱟ ᱮᱠᱫᱚᱢ᱾ ᱟᱪᱪᱷᱟ ᱜᱚᱢᱠᱮ, ᱱᱚᱜᱼᱚᱭ ᱡᱮ ᱴᱨᱟᱭᱵᱟᱞ, ᱟᱭᱢᱟ ᱴᱨᱟᱭᱵᱟᱞ ᱦᱮᱱᱟᱜ ᱟᱠᱟᱫ ᱵᱚᱱᱟ᱾ ᱞᱟᱦᱟ ᱨᱮᱦᱚᱸ ᱠᱤᱪᱷᱩ ᱠᱚ ᱩᱱᱟᱹᱜ 40ᱴᱤ ᱵᱟᱵᱚᱱ ᱛᱟᱦᱮᱸ ᱠᱟᱱ, ᱠᱤᱪᱷᱩ ᱠᱚ ᱮᱰ ᱟᱠᱟᱫ ᱠᱚᱣᱟ᱾ ᱱᱤᱛᱚᱜ ᱟᱨᱦᱚᱸ ᱮᱰ ᱛᱮᱜᱮ ᱠᱚ ᱞᱟᱜᱟᱜᱼᱟ᱾ ᱱᱩᱠᱩ ᱠᱩᱲᱢᱤ ᱡᱩᱫᱤ ᱠᱚ ᱱᱤᱛᱚᱜ ᱠᱚ ᱵᱚᱞᱚ ᱞᱮᱱᱠᱷᱟᱱ ᱤᱭᱟᱹ ᱨᱮ, ᱱᱤᱭᱟᱹ ᱟᱵᱚᱣᱟᱜ ST ᱤᱭᱟᱹ ᱨᱮ, ᱛᱟᱹᱞᱤᱠᱟ ᱨᱮ, ᱛᱟᱦᱞᱮ ᱟᱵᱚᱣᱟᱜ ᱪᱮᱫ ᱠᱚ ᱚᱥᱩᱵᱤᱫᱷᱟ ᱦᱩᱭ ᱫᱟᱲᱮᱭᱟᱜᱼᱟ? ᱡᱩᱫᱤ ᱛᱷᱚᱲᱟ ᱵᱩᱡᱷᱟᱹᱣ ᱫᱚᱨᱥᱚᱠ ᱠᱚ ᱡᱩᱫᱤ ᱛᱚ ᱚᱥᱩᱵᱤᱫᱷᱟ ᱫᱚ ᱱᱚᱰᱮ ᱫᱚ ᱦᱟᱸᱜ ᱠᱤᱪᱷᱩ ᱠᱤᱪᱷᱩ ᱚᱥᱩᱵᱤᱫᱷᱟ ᱥᱚᱨᱟᱥᱚᱨᱤ ᱧᱮᱞ ᱧᱟᱢᱚᱜᱼᱟ, ᱟᱨ ᱠᱤᱪᱷᱩ ᱠᱤᱪᱷᱩ ᱚᱥᱩᱵᱤᱫᱷᱟ ᱫᱚ ᱚᱱᱟ ᱫᱚ ᱦᱟᱯᱮᱱ ᱫᱤᱱ ᱨᱮ ᱢᱤᱫᱴᱮᱡ ᱯᱨᱚᱢᱟᱱ ᱛᱟᱵᱚᱱᱟ᱾ ᱡᱮᱢᱚᱱ ᱯᱨᱚᱛᱷᱚᱢ ᱚᱥᱩᱵᱤᱫᱷᱟ ᱢᱟᱧ ᱞᱟᱹᱭ, ᱟᱵᱚ ᱡᱟᱦᱟᱱᱟᱜ ᱥᱠᱩᱞ ᱠᱚᱞᱮᱡᱽ ᱨᱮ ᱯᱟᱲᱦᱟᱣ ᱞᱟᱹᱜᱤᱫ ᱢᱤᱫᱴᱮᱡ ᱡᱚᱛᱚ ᱞᱟᱦᱟ ᱛᱮᱵᱚᱱ ᱞᱟᱦᱟ ᱫᱟᱲᱮᱜ, ᱚᱱᱟ ᱞᱟᱹᱜᱤᱫ ᱢᱤᱫᱴᱮᱡ ᱨᱤᱡᱟᱨᱵᱷ ᱥᱤᱴ ᱛᱟᱦᱮᱱ ᱠᱟᱱᱟ ᱥᱠᱩᱞ ᱨᱮ, ᱠᱚᱞᱮᱡᱽ ᱨᱮ᱾ ᱛᱚ ᱱᱚᱰᱮ ᱡᱩᱫᱤ ᱵᱚᱱ ᱧᱮᱞ ᱞᱮᱠᱷᱟᱡ ᱩᱱᱠᱩ ᱢᱟ ᱟᱹᱰᱤ ᱜᱮᱠᱚ ᱞᱟᱦᱟ ᱜᱮᱭᱟ᱾ ᱯᱨᱚᱛᱷᱚᱢ ᱥᱤᱠᱠᱷᱟ ᱨᱮ ᱡᱟᱦᱟᱸ ᱟᱢᱟᱜ ᱨᱤᱡᱟᱨᱵᱷᱮᱥᱚᱱ, ᱚᱱᱟ ᱜᱮᱢ ᱟᱫ ᱠᱮᱫᱟ᱾ ᱪᱟᱹᱠᱨᱤ ᱨᱮᱭᱟᱜ ᱢᱟ ᱯᱚᱨᱮᱨ ᱵᱮᱯᱟᱨ ᱠᱟᱱᱟ ᱦᱟᱸᱜ᱾ ᱪᱟᱹᱠᱨᱤ ᱨᱮᱦᱚᱸ ᱥᱮᱭ ᱮᱠᱮᱭ ᱚᱵᱚᱥᱛᱷᱟ ᱜᱮ ᱦᱤᱡᱩᱜᱼᱟ᱾ ᱫᱤᱛᱤᱭᱚ ᱱᱟᱢᱵᱟᱨ, ᱱᱚᱣᱟ ᱢᱟ ᱦᱟᱸᱜ ᱪᱟᱹᱠᱨᱤ ᱥᱮᱫ ᱢᱟ ᱢᱤᱫᱴᱮᱡ ᱯᱟᱨᱴ ᱠᱟᱱᱟ, ᱱᱚᱣᱟ ᱫᱚ ᱩᱱᱟᱹᱜ ᱤᱢᱯᱚᱨᱴᱮᱱᱴ ᱠᱟᱱ ᱜᱮ ᱨᱮᱦᱚᱸ, ᱚᱱᱟ ᱠᱷᱚᱱᱟᱜ ᱡᱟᱹᱥᱛᱤ ᱤᱢᱯᱚᱨᱴᱮᱱᱴ ᱫᱚ ᱦᱩᱭᱩᱜ ᱠᱟᱱᱟ ᱟᱵᱚᱣᱟᱜ ᱡᱟᱦᱟᱸ ᱡᱩᱢᱤ ᱡᱟᱭᱜᱟ᱾ ᱡᱩᱫᱤ ᱵᱚᱨᱛᱚᱢᱟᱱ ᱡᱩᱫᱤ ᱵᱚᱱ ᱧᱮᱞ ᱞᱮᱠᱷᱟᱡ, ᱟᱵᱚ ᱟᱹᱫᱤᱵᱟᱹᱥᱤ ᱜᱮ ᱩᱱᱟᱹᱜ ᱱᱤᱭᱚᱢ ᱠᱟᱹᱱᱩᱱ ᱠᱮᱴᱮᱡ ᱛᱟᱦᱮᱱ ᱨᱮᱦᱚᱸ, ᱢᱟᱱᱮ ᱡᱩᱢᱤ ᱡᱟᱭᱜᱟ ᱫᱟᱜ ᱞᱮᱠᱟ ᱱᱤᱞᱟᱹᱢᱚᱜ ᱠᱟᱱ ᱛᱟᱵᱚᱱᱟ᱾ ᱟᱭᱢᱟ ᱵᱚᱱ ᱧᱮᱞ ᱟᱠᱟᱫ ᱠᱚᱣᱟ, ᱟᱭᱢᱟ ᱡᱟᱹᱛᱤ ᱜᱮ ᱡᱮ ᱟᱹᱰᱤ ᱪᱮᱥᱴᱟ ᱠᱟᱛᱮ ᱢᱟᱱᱮ ᱟᱵᱚᱨᱮᱱ ᱠᱚ ᱵᱟᱯᱞᱟ ᱟᱠᱟᱫ ᱠᱚᱣᱟ ᱡᱩᱢᱤ ᱦᱟᱲᱚᱯ ᱞᱟᱹᱜᱤᱫ᱾ ᱡᱩᱫᱤ ᱡᱩᱢᱤ ᱡᱩᱫᱤᱢ ᱟᱫ ᱞᱮᱠᱷᱟᱡ ᱚᱠᱟᱨᱮᱢ ᱛᱟᱦᱮᱱᱟ? ᱢᱤᱫ ᱥᱚᱢᱚᱭ ᱵᱚᱱ ᱧᱮᱞ ᱟᱠᱟᱫ, ᱱᱚᱣᱟ ᱠᱟᱨᱚᱱ ᱛᱮ ᱢᱚᱱᱤᱯᱩᱨ ᱨᱮ ᱡᱟᱦᱟᱸ ᱥᱚᱢᱚᱥᱥᱟ ᱵᱚᱱ ᱧᱮᱞ ᱠᱮᱫᱟ᱾ ᱛᱚ ᱵᱟᱹᱭ ᱵᱟᱹᱭ ᱛᱮ ᱟᱢᱟᱜ ᱠᱟᱞᱪᱟᱨ ᱦᱚᱸᱭ ᱟᱯᱱᱟᱨ ᱛᱟᱢᱟ᱾ ᱟᱢᱟᱜ ᱠᱟᱞᱪᱟᱨ ᱡᱚᱠᱷᱚᱱ ᱠᱩᱢᱵᱽᱲᱩ ᱢᱮᱭᱟᱭ, ᱟᱵᱚ ᱵᱚᱱ ᱧᱮᱞᱟ ᱡᱟᱦᱟᱸ ᱟᱹᱫᱤᱵᱟᱹᱥᱤ ᱢᱚᱫᱽᱫᱷᱮ ᱨᱮᱜᱮ ᱟᱵᱚ ᱥᱟᱱᱛᱟᱲ ᱜᱮ ᱠᱤᱪᱷᱩᱴᱟ ᱵᱟᱧᱪᱟᱣ ᱢᱮᱱᱟᱜ ᱵᱚᱱᱟ, ᱮᱴᱟᱜ ᱴᱨᱟᱭᱤᱵᱽ ᱫᱚ ᱱᱤᱡᱮᱨᱟᱜ ᱚᱥᱛᱤᱛᱛᱚ ᱠᱚ ᱟᱫ ᱟᱠᱟᱫᱟ᱾ ᱛᱚ ᱵᱟᱹᱭ ᱵᱟᱹᱭ ᱛᱮ ᱟᱵᱚᱣᱟᱜ ᱵᱚᱱ ᱧᱮᱞᱮᱫ ᱠᱚᱣᱟ, ᱫᱟᱹᱲᱦᱤᱜ ᱠᱟᱱᱟ ᱠᱚ, ᱦᱟᱱᱮ ᱠᱟᱛᱷᱟᱭ ᱢᱟᱹᱡᱷᱤ ᱛᱷᱟᱱ, ᱱᱩᱭ ᱦᱚᱸ ᱠᱟᱛᱷᱟᱭ ᱡᱟᱦᱮᱨ ᱛᱷᱟᱱᱮ ᱠᱚᱨᱟᱣ ᱠᱮᱫᱟ᱾ ᱛᱚ ᱫᱷᱤᱨᱮ ᱫᱷᱤᱨᱮ ᱪᱟᱹᱠᱨᱤ ᱵᱟᱹᱠᱨᱤ ᱫᱚ ᱟᱪᱪᱷᱟᱧ ᱢᱟᱱᱟᱣ ᱠᱮᱫᱟᱹᱧ ᱡᱮ ᱟᱨᱦᱚᱸ ᱥᱚᱝᱨᱚᱠᱷᱚᱱ ᱡᱟᱹᱥᱛᱤᱭᱮᱱᱟ, ᱠᱤᱱᱛᱩ ᱚᱥᱛᱤᱛᱛᱚ ᱦᱚᱸ ᱵᱤᱯᱚᱱᱱᱚᱜ ᱛᱟᱵᱚᱱᱟ᱾ ᱟᱵᱚ CRI report ᱨᱮ ᱡᱮᱴᱟᱭ ᱢᱮᱱᱟ ᱡᱮ ᱢᱤᱫᱴᱮᱡ ᱡᱟᱹᱛᱤ ᱟᱭᱟᱜ ᱵᱟᱥᱚᱥᱛᱷᱟᱱ ᱪᱮᱫ ᱞᱮᱠᱟ ᱩᱱᱤᱭᱟᱜ ᱠᱟᱱ ᱛᱟᱭᱟ᱾ ᱟᱵᱚ ᱵᱚᱱ ᱵᱟᱰᱟᱭᱟ ᱢᱤᱫᱴᱮᱡ ᱴᱨᱟᱭᱤᱵᱟᱜ ᱢᱤᱫᱴᱮᱡ ᱱᱤᱨᱫᱤᱥᱴᱚ ᱠᱟᱞᱪᱟᱨᱟᱞ ᱢᱮᱱᱟᱜ ᱛᱟᱵᱚᱱᱟ᱾ ᱟᱵᱚ ᱱᱚᱰᱮ ᱡᱩᱫᱤ ᱵᱚᱱ ᱧᱮᱞ ᱠᱷᱟᱡ ᱯᱨᱟᱭ 12ᱴᱤ ᱜᱟᱱ ᱯᱚᱭᱮᱱᱴ ᱢᱮᱱᱟᱜᱼᱟ ᱡᱮ ᱟᱭᱟᱜ ᱢᱤᱫᱴᱮᱡ ᱵᱤᱥᱚᱭ ᱛᱟᱦᱮᱸ ᱠᱟᱱᱟ ᱡᱮ ᱢᱤᱫᱴᱮᱡ ᱚᱱᱟᱭ ᱥᱟᱵ ᱟᱹᱜᱩ ᱟᱠᱟᱫᱟᱭ, ᱢᱤᱫᱴᱮᱡ ᱪᱤᱨᱟᱪᱚᱨᱤᱛᱚ ᱯᱨᱚᱛᱷᱟ᱾ ᱮᱠ᱾ ᱫᱤᱛᱤᱭᱚ ᱱᱟᱢᱵᱟᱨ, ᱟᱭᱟᱜ ᱡᱟᱦᱟᱸ ᱵᱷᱟᱥᱟ ᱢᱮᱱᱟᱜ ᱛᱟᱭ, ᱚᱱᱟ ᱵᱷᱟᱥᱟ ᱱᱤᱛ ᱦᱚᱸᱭ ᱥᱟᱵ ᱫᱚᱦᱚ ᱟᱠᱟᱫᱟ᱾ ᱛᱨᱤᱛᱤᱭᱚ ᱱᱟᱢᱵᱟᱨ, ᱟᱭᱟᱜ ᱡᱟᱦᱟᱸ ᱠᱟᱞᱪᱟᱨ ᱢᱮᱱᱟᱜ, ᱟᱵᱚᱣᱟᱜ ᱡᱮᱢᱚᱱ ᱫᱚᱝ ᱢᱮᱱᱟᱜᱼᱟ, ᱵᱟᱦᱟ ᱢᱮᱱᱟᱜᱼᱟ, ᱞᱟᱜᱽᱲᱮ ᱢᱮᱱᱟᱜᱼᱟ, ᱥᱮᱨᱮᱧ ᱢᱮᱱᱟᱜᱼᱟ, ᱡᱟ ᱮᱢᱟᱱ ᱛᱮᱭᱟᱜ, ᱚᱱᱟ ᱵᱚᱱ ᱥᱟᱵ ᱟᱹᱜᱩ ᱟᱠᱟᱫᱟ᱾ ᱡᱩᱫᱤ ᱩᱱᱠᱩ ᱵᱚᱱ ᱧᱮᱞ ᱞᱮᱠᱚ ᱠᱷᱟᱱ ᱪᱮᱫ ᱪᱤᱠᱟᱹᱜ ᱠᱟᱱᱟ, ᱱᱟ ᱦᱟᱱᱛᱮᱣ ᱠᱟᱱᱟ ᱠᱚ, ᱱᱚᱛᱮᱣ ᱠᱟᱱᱟ ᱠᱚ᱾ ᱢᱤᱫ ᱥᱚᱢᱚᱭ ᱫᱚᱭ ᱢᱮᱱᱫᱟ, "ᱤᱧ ᱫᱚᱧ ᱠᱷᱚᱛᱨᱤᱭᱚ ᱠᱟᱱᱟ᱾" ᱵᱟᱵᱚᱱ ᱧᱮᱞ ᱟᱠᱟᱫ ᱠᱚ᱾ ᱯᱚᱭᱮᱱᱴ ᱨᱮ ᱡᱮᱴᱟᱧ ᱪᱟᱞᱟᱜ ᱠᱟᱱᱟ, ᱯᱨᱚᱛᱷᱚᱢᱚᱛᱚ ᱱᱚᱴᱤ ᱯᱚᱭᱮᱱᱴ ᱨᱮᱠᱚ ᱥᱟᱵ ᱮᱫᱟ᱾ ᱤᱧ ᱦᱚᱸ ᱡᱮᱦᱮᱛᱩ ᱵᱞᱚᱠ ᱨᱤᱧ ᱠᱟᱹᱢᱤ ᱠᱟᱱ ᱛᱟᱵᱚᱱᱟ, ᱦᱚᱞᱟ ᱜᱮ ᱢᱤᱫᱴᱮᱱ ᱱᱚᱝᱠᱟ ᱵᱤᱫᱤᱭᱟ ᱱᱤᱭᱮᱛᱮ ᱢᱤᱫᱴᱮᱱ ᱟᱞᱮ ᱴᱷᱮᱱ CRI report ᱦᱮᱡ ᱟᱠᱟᱱᱟ ᱡᱮ ᱢᱤᱫᱴᱮᱱ ᱦᱚᱲ ᱠᱟᱱᱟᱭ ᱡᱟᱦᱟᱸ ᱫᱚ ᱩᱛᱛᱚᱨ ᱯᱨᱚᱫᱮᱥ ᱠᱷᱚᱱ ᱱᱚᱰᱮᱭ ᱵᱚᱞᱚ ᱟᱠᱟᱱᱟ᱾ ᱛᱚ ᱩᱱᱤ ᱦᱟᱭ ᱠᱳᱨᱴ ᱨᱮᱭ ᱠᱮᱥ ᱞᱮᱫᱟ ᱡᱮ ᱤᱧ ᱱᱚᱣᱟ ᱟᱹᱫᱤᱵᱟᱹᱥᱤ ᱦᱩᱭᱩᱜ ᱤᱧ ᱢᱮᱱ ᱞᱮᱫᱟ᱾ ᱛᱚ ᱱᱚᱰᱮ ᱱᱚᱝᱠᱟ 12ᱴᱤ ᱯᱚᱭᱮᱱᱴ ᱠᱚ ᱥᱟᱵ ᱟᱠᱟᱫᱟ ᱡᱮ ᱚᱱᱟ ᱨᱮᱫᱚ ᱫᱷᱚᱨᱢᱚ ᱫᱚ ᱦᱟᱸᱜ ᱵᱟᱹᱧ ᱧᱮᱞ ᱞᱮᱫᱟ ᱤᱱᱠᱞᱩᱰ, ᱠᱤᱱᱛᱩ ᱫᱷᱚᱨᱢᱚ ᱦᱚᱸ ᱠᱤᱱᱛᱩ ᱛᱟᱦᱮᱸ ᱨᱮᱭᱟᱜ ᱠᱟᱛᱷᱟ ᱠᱟᱱᱟ᱾ ᱟᱫᱚ ᱵᱷᱟᱨᱚᱛ ᱥᱚᱨᱠᱟᱨ ᱫᱚᱭ ᱢᱮᱱᱫᱟ ᱱᱚᱣᱟ ST ᱞᱟᱹᱜᱤᱫ ᱫᱚ ᱫᱷᱚᱨᱢᱚ ᱦᱚᱸ ᱢᱤᱫᱴᱮᱱ ᱠᱟᱨᱚᱱ ᱛᱟᱦᱮᱸ ᱩᱪᱤᱛ ᱠᱟᱱᱟ᱾ ᱚᱞᱨᱮᱰᱤ ᱱᱚᱣᱟ ᱨᱮ 1970 ᱥᱟᱞ ᱨᱮ ᱞᱳᱠᱥᱚᱵᱷᱟ ᱨᱮ ᱵᱤᱞ ᱠᱚ ᱨᱟᱠᱟᱵ ᱞᱮᱫᱟ, ᱠᱤᱱᱛᱩ ᱯᱚᱥᱪᱤᱢ ᱵᱚᱝᱜᱚ ᱥᱚᱨᱠᱟᱨ ᱨᱮ ᱡᱟᱦᱟᱸ ᱨᱤᱯᱳᱨᱴ ᱨᱮ ᱧᱮᱞ ᱞᱮᱫᱟ, ᱫᱷᱚᱨᱢᱚ ᱨᱮᱭᱟᱜ ᱠᱟᱛᱷᱟ ᱫᱚ ᱦᱟᱸᱜ ᱩᱞᱞᱮᱠᱷ ᱵᱟᱹᱱᱩᱜᱼᱟ᱾ ᱟᱪᱪᱷᱟ ᱜᱚᱢᱠᱮ, ᱟᱨ ᱛᱷᱚᱲᱟ ᱞᱟᱝ ᱜᱟᱞᱢᱟᱨᱟᱣ ᱠᱮᱭᱟ᱾ ᱦᱮᱸ, ᱦᱮᱸ᱾ ᱡᱟᱭᱦᱳᱠ, ᱚᱠᱛᱚ ᱛᱷᱚᱲᱟ ᱠᱚᱢ ᱜᱮᱛᱮ ᱩᱱᱟᱹᱜ ᱟᱸᱴ ᱵᱟᱞᱟᱝ ᱜᱟᱞᱢᱟᱨᱟᱣ ᱫᱟᱲᱮᱭᱟᱫᱟ᱾ ᱜᱟᱛᱮ ᱠᱚ, ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱨ ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱤᱧ ᱢᱩᱪᱟᱹᱫ ᱮᱫᱟ, ᱠᱟᱨᱚᱱ ᱛᱷᱚᱲᱟ ᱚᱠᱛᱚ ᱦᱚᱸ ᱯᱟᱨᱚᱢ ᱪᱟᱞᱟᱣ ᱮᱱᱟ᱾ ᱚᱠᱛᱚ ᱠᱷᱟᱴᱚ ᱜᱮᱛᱮ ᱢᱚᱡᱽ ᱛᱮ ᱵᱟᱹᱞᱤᱧ ᱜᱟᱞᱢᱟᱨᱟᱣ ᱫᱟᱲᱮᱭᱟᱫᱟ᱾ ᱟᱨᱦᱚᱸ ᱡᱟᱦᱟᱸ ᱛᱤᱥ ᱡᱩᱫᱤ ᱱᱩᱭ ᱜᱚᱢᱠᱮᱧ ᱧᱟᱢᱮᱭᱟ, ᱛᱟᱦᱚᱞᱮ ᱟᱪᱪᱷᱟ, ᱱᱚᱰᱮ ᱠᱷᱚᱡ ᱜᱮ ᱦᱟᱸᱜ ᱜᱟᱞᱢᱟᱨᱟᱣ ᱞᱤᱧ ᱮᱛᱚᱦᱚᱵᱟ᱾ ᱢᱟ ᱛᱚᱵᱮ ᱮᱱᱠᱷᱟᱱ ᱡᱚᱦᱟᱨ᱾ ᱦᱮᱸ, ᱦᱮᱸ, ᱡᱚᱦᱟᱨ᱾